ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱟᱠᱷᱲᱟ ᱮᱛᱚᱦᱚᱵ ᱨᱮ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱰᱮᱱᱢᱟᱨᱠ ᱨᱮᱱ ᱢᱟᱨᱟᱝ ᱢᱚᱱᱛᱨᱤ ᱢᱮᱴ ᱯᱷᱨᱮᱰᱮᱨᱤᱠᱥᱚᱱ ᱥᱟᱶᱛᱮ ᱛᱮᱦᱮᱧ ᱢᱤᱫ ᱵᱷᱟᱨᱪᱩᱣᱟᱞ ᱢᱤᱴᱤᱝ ᱨᱮᱭ ᱧᱟᱯᱟᱢ ᱟᱠᱟᱱᱟ᱾ ᱵᱟᱱᱟᱨ ᱫᱤᱥᱚᱢ ᱢᱩᱫᱽᱨᱮ ᱢᱮᱫᱷᱟᱥᱚᱛᱛᱚ ᱢᱮᱱᱫᱚ ᱯᱟᱹᱨᱩᱠᱷᱤᱭᱟᱹ ᱜᱚᱲᱚ ᱥᱚᱯᱚᱦᱚᱫ ᱵᱤᱥᱚᱭ ᱛᱮ ᱢᱤᱫᱴᱟᱝ ᱪᱩᱠᱛᱤ ᱠᱤᱱ ᱚᱞ ᱛᱚᱞ ᱨᱮᱭᱟᱜ ᱠᱟᱛᱷᱟ ᱢᱮᱱᱟᱜᱼᱟ᱾ ᱟᱠᱟᱥᱵᱟᱱᱤ ᱨᱮᱱ ᱠᱷᱚᱵᱚᱨᱤᱭᱟᱹᱭ ᱵᱟᱲᱟᱭ ᱦᱚᱪᱚ ᱟᱠᱟᱫ ᱞᱮᱭᱟ, ᱱᱚᱣᱟ ᱫᱩᱯᱲᱩᱵ ᱨᱮᱭᱟᱜ ᱧᱩᱢᱟᱱᱟᱜ ᱯᱟᱦᱴᱟ ᱫᱚ ᱦᱩᱭᱩᱜ ᱠᱟᱱᱟ ᱟᱱᱛᱚᱨᱡᱟᱛᱤᱠ ᱥᱳᱨᱚ ᱡᱳᱴ ᱨᱮ ᱰᱮᱱᱢᱟᱨᱠ ᱥᱮᱞᱮᱫᱚᱜ᱾ ᱵᱟᱱᱟᱨ ᱫᱤᱥᱚᱢ ᱨᱮᱱ ᱞᱤᱰᱟᱨ ᱴᱷᱮᱱ ᱱᱚᱣᱟ ᱫᱩᱯᱲᱩᱵ ᱫᱚ ᱫᱮᱱᱮ ᱵᱟᱱᱟᱨ ᱯᱟᱦᱴᱟ ᱥᱟᱹᱜᱟᱹᱭ ᱵᱤᱥᱚᱭ ᱛᱮ ᱛᱚᱡᱵᱤᱡ ᱨᱮᱭᱟᱜ ᱢᱤᱫ ᱢᱟᱨᱟᱝ ᱫᱟᱣ᱾ ᱚᱱᱟ ᱪᱷᱟᱲᱟ ᱵᱟᱱᱟᱨ ᱫᱤᱥᱚᱢ ᱨᱮᱭᱟᱜ ᱡᱟᱦᱟᱡᱽ, ᱡᱟᱞᱟᱱᱤ, ᱯᱚᱨᱤᱵᱮᱥ, ᱪᱟᱥ ᱟᱵᱟᱫ, ᱠᱷᱟᱫᱽᱫᱚ ᱯᱨᱚᱠᱨᱤᱭᱟᱠᱚᱨᱚᱱ, ᱱᱟᱜᱟᱨ ᱩᱛᱱᱟᱹᱣ ᱦᱟᱞᱚᱛ ᱡᱩᱫᱟᱹ ᱡᱩᱫᱟᱹ ᱵᱤᱥᱚᱭ ᱛᱮᱫ ᱵᱟᱝ ᱨᱮᱦᱚᱸ 200 ᱰᱮᱱᱤᱥ ᱠᱳᱢᱯᱟᱱᱤ ᱱᱚᱣᱟ ᱫᱤᱥᱚᱢ ᱨᱮᱠᱚ ᱠᱟᱨᱵᱟᱨ ᱮᱫᱟ᱾ ᱢᱮᱠ ᱤᱱ ᱤᱱᱰᱤᱭᱟ ᱠᱟᱹᱢᱤ ᱦᱚᱨᱟ ᱨᱮ ᱚᱱᱟ ᱫᱤᱥᱚᱢ ᱨᱮᱱ ᱟᱹᱰᱤ ᱟᱭᱢᱟ ᱠᱳᱢᱯᱟᱱᱤ ᱵᱷᱟᱨᱚᱛ ᱫᱤᱥᱚᱢ ᱨᱮ ᱠᱟᱹᱨᱠᱷᱟᱱᱟ ᱠᱚ ᱛᱮᱭᱟᱨ ᱟᱠᱟᱫᱟ᱾ ᱱᱚᱛᱮ ᱵᱷᱟᱨᱚᱛ ᱨᱮᱱ ᱵᱟᱝ ᱨᱮᱦᱚᱸ 25 ᱜᱚᱴᱟᱝ ᱠᱳᱢᱯᱟᱱᱤ ᱛᱚᱛᱛᱷᱚ ᱯᱨᱚᱡᱩᱠᱛᱤ, ᱡᱟᱞᱟᱱᱤ, ᱤᱧᱡᱤᱱᱤᱭᱟᱨᱤᱝ ᱨᱮ ᱯᱩᱸᱡᱤ ᱞᱟᱲᱪᱟᱲ ᱮᱫᱟ ᱠᱚ ᱰᱮᱱᱢᱟᱨᱠ ᱨᱮ᱾ ᱠᱮᱱᱫᱨᱤᱭᱚ ᱥᱚᱨᱠᱟᱨ ᱦᱚᱲᱢᱚ ᱥᱟᱶᱟᱨ ᱵᱟᱠᱷᱨᱟ ᱠᱷᱚᱨᱚᱪ ᱦᱩᱸᱰᱟᱹ ᱨᱮᱭᱟᱜ ᱯᱚᱨᱤᱢᱟᱱ ᱫᱤᱥᱚᱢ ᱵᱷᱤᱛᱨᱤ ᱨᱮ ᱟᱨᱡᱚᱱ ᱡᱤᱰᱤᱯᱤ ᱨᱮᱭᱟᱜ 1.15 ᱥᱟᱭᱦᱤᱸᱥ ᱠᱷᱚᱱ ᱵᱟᱲᱦᱟᱣ ᱠᱟᱛᱮ 2025 ᱥᱟᱞᱮ ᱵᱷᱤᱛᱨᱤ ᱛᱮ 2.5 ᱥᱟᱭᱦᱤᱸᱥ ᱨᱮ ᱥᱮᱴᱮᱨ ᱦᱩᱭᱩᱜᱼᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱤ ᱰᱚᱠᱴᱚᱨ ᱦᱚᱨᱥᱚᱵᱚᱨᱫᱷᱚᱱ ᱮ ᱞᱟᱹᱭ ᱟᱠᱟᱫᱟ᱾ ᱩᱱᱤ ᱫᱚᱭ ᱢᱮᱱ ᱟᱠᱟᱫᱟ, 15 ᱟᱱᱟᱜ ᱠᱟᱹᱣᱰᱤ ᱠᱚᱢᱤᱥᱚᱱ ᱨᱮᱱ ᱢᱟᱲᱛᱮ ᱠᱚ ᱫᱟᱨᱟᱭ ᱠᱟᱱ 5 ᱥᱮᱨᱢᱟ ᱵᱷᱤᱛᱨᱤ ᱛᱮ ᱦᱚᱲᱢᱚ ᱥᱟᱶᱟᱨ ᱠᱷᱟᱛ ᱨᱮ ᱦᱩᱰᱟᱹ ᱵᱟᱲᱦᱟᱣ ᱨᱮᱭᱟᱜ ᱠᱚ ᱥᱩᱯᱟᱨᱤᱥ ᱟᱠᱟᱫᱟ᱾ ᱰᱚᱠᱴᱚᱨ ᱦᱚᱨᱥᱚᱵᱚᱨᱫᱷᱚᱱ ᱞᱟᱹᱭ ᱠᱟᱫᱟᱭ, ᱵᱷᱟᱨᱚᱛ ᱨᱮ ᱱᱤᱛᱚᱜ ᱦᱚᱸ ᱦᱟᱨᱰ ᱤᱢᱤᱭᱩᱱᱤᱴᱤ ᱥᱮᱴᱮᱨᱚᱜ ᱨᱮ ᱵᱤᱞᱚᱢ ᱜᱮᱭᱟ, ᱚᱱᱟᱛᱮ ᱠᱚᱨᱳᱱᱟ ᱟᱡᱟᱨ ᱴᱮᱠᱟᱣ ᱫᱟᱨᱟᱢ ᱞᱟᱹᱜᱤᱫ ᱥᱚᱨᱠᱟᱨᱤ ᱟᱹᱱᱟᱹᱨᱤ ᱫᱚ ᱢᱟᱱᱟᱣ ᱵᱟᱛᱟᱣ ᱤᱫᱤ ᱦᱟᱛᱟᱲ ᱦᱩᱭᱩᱜᱼᱟ᱾ ᱦᱚᱞᱟ ᱥᱟᱱᱰᱮ ᱥᱚᱝᱵᱟᱫ ᱧᱩᱛᱩᱢᱟᱱᱟᱜ ᱟᱠᱷᱲᱟ ᱨᱮᱭᱟᱜ ᱛᱮᱥᱟᱨ ᱠᱷᱮᱯ ᱨᱮ ᱥᱳᱥᱟᱞ ᱢᱤᱰᱤᱭᱟ ᱨᱮ ᱢᱤᱫ ᱠᱩᱠᱞᱤ ᱨᱮᱭᱟᱜ ᱛᱮᱞᱟ ᱨᱮ ᱱᱚᱣᱟ ᱠᱟᱛᱷᱟ ᱫᱚᱭ ᱞᱟᱹᱭ ᱟᱠᱟᱫᱟ᱾ ᱟᱭᱥᱤᱮᱢᱟᱨ ᱫᱚ ᱱᱚᱣᱟ ᱞᱟᱹᱭᱛᱮ ᱠᱷᱚᱸᱫᱽᱨᱚᱸᱫᱽ ᱦᱚᱸᱭ ᱪᱟᱞᱟᱣ ᱤᱫᱤᱭᱮᱫᱟ, ᱥᱟᱶᱛᱮ ᱠᱳᱵᱷᱤᱰ-19 ᱫᱚᱦᱲᱟ ᱛᱮ ᱪᱷᱟᱨᱟᱣᱚᱜ ᱠᱟᱱ ᱨᱮᱭᱟᱜ ᱨᱤᱯᱳᱨᱴ ᱪᱮᱛᱟᱱ ᱦᱚᱸ ᱱᱚᱡᱚᱨ ᱫᱚᱦᱚ ᱤᱫᱤ ᱦᱩᱭᱩᱜ ᱠᱟᱱᱟ᱾ ᱡᱩᱫᱤ ᱪᱚᱝ ᱱᱚᱝᱠᱟᱱᱟᱜ ᱜᱷᱚᱴᱚᱱᱟ ᱫᱚ ᱫᱤᱥᱚᱢ ᱨᱮ ᱟᱹᱰᱤ ᱜᱟᱱ ᱜᱮ ᱠᱚᱢ ᱜᱮᱭᱟ᱾ ᱩᱱᱤ ᱫᱚ ᱠᱚᱨᱳᱱᱟ ᱛᱤᱠᱤᱪᱷᱟ ᱨᱮ ᱯᱞᱟᱡᱽᱢᱟ ᱛᱷᱮᱨᱟᱯᱤ ᱟᱨ ᱨᱮᱢᱰᱮᱥᱤᱵᱷᱤᱨ ᱵᱟᱝ ᱵᱮᱣᱦᱟᱨ ᱪᱮᱛᱟᱱ ᱦᱚᱸ ᱡᱳᱨ ᱮ ᱮᱢ ᱟᱠᱟᱫᱟ᱾ ᱫᱤᱥᱚᱢ ᱡᱟᱠᱟᱛ 50 ᱞᱟᱠᱷ ᱠᱷᱚᱱᱟᱜ ᱦᱚᱸ ᱰᱷᱮᱨ ᱠᱚᱨᱳᱱᱟ ᱟᱡᱟᱨ ᱠᱷᱚᱱᱟᱜ ᱠᱚ ᱪᱮᱴᱷᱟᱣ ᱟᱠᱟᱱᱟ᱾ ᱯᱟᱨᱚᱢᱮᱱ 11 ᱢᱟᱦᱟ ᱨᱮ 10 ᱞᱟᱠᱷ ᱦᱚᱲ ᱠᱚ ᱪᱮᱴᱷᱟᱣ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ, ᱫᱤᱱᱟᱹᱢ ᱜᱮ 90,000 ᱠᱷᱚᱱᱟᱜ ᱦᱚᱸ ᱰᱷᱮᱨ ᱦᱚᱲ ᱠᱚ ᱪᱮᱴᱷᱟᱜ ᱠᱟᱱᱟ᱾ ᱛᱚᱵᱮ ᱯᱟᱨᱚᱢᱮᱱ 24 ᱜᱷᱚᱱᱴᱟ ᱨᱮ 82,170 ᱡᱚᱱᱟ ᱱᱟᱣᱟ ᱜᱟᱨᱛᱮ ᱟᱡᱟᱨ ᱨᱮᱠᱚ ᱯᱟᱲᱟᱣ ᱟᱠᱟᱱᱟ᱾ ᱢᱳᱴ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 6,74,703 ᱡᱚᱱᱟ᱾ ᱱᱤᱭᱟᱹ ᱚᱠᱛᱚ ᱨᱮ ᱪᱮᱴᱷᱟᱣ ᱟᱠᱟᱱᱟ ᱠᱚ 74,893 ᱡᱚᱱᱟ᱾ ᱯᱟᱨᱚᱢᱮᱱ 24 ᱜᱷᱚᱱᱴᱟ ᱨᱮ ᱜᱚᱡ ᱟᱠᱟᱱᱟ ᱠᱚ 1,039 ᱡᱚᱱᱟ ᱠᱳᱵᱷᱤᱰ ᱨᱳᱜᱤ᱾ ᱱᱩᱠᱩ ᱦᱟᱞᱚᱛ ᱫᱤᱥᱚᱢ ᱨᱮ ᱠᱳᱵᱷᱤᱰ-19 ᱛᱮ ᱜᱚᱡ ᱦᱚᱲᱟᱜ ᱞᱮᱠᱷᱟ 95,542 ᱡᱚᱱᱟ ᱦᱩᱭ ᱮᱱᱟ᱾ ᱯᱚᱱᱚᱛ ᱨᱮ ᱱᱮ ᱦᱟᱹᱵᱤᱡ ᱛᱮ 2,47,425 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱞᱮᱱ ᱨᱮᱦᱚᱸ, 2,16,921 ᱡᱚᱱᱟ ᱠᱚ ᱪᱮᱴᱷᱟᱣ ᱟᱠᱟᱱᱟ᱾ ᱡᱟᱹᱛᱤᱭᱟᱹᱨᱤ ᱦᱟᱨ ᱛᱟᱞᱚᱢ ᱯᱟᱨᱚᱢ ᱠᱟᱛᱮ ᱯᱚᱱᱚᱛ ᱨᱮ ᱪᱮᱴᱷᱟ ᱨᱩᱣᱟᱹᱲᱚᱜ ᱨᱮᱭᱟᱜ ᱦᱟᱨ ᱟᱨᱦᱚᱸ ᱱᱟᱥᱮ ᱵᱟᱲᱦᱟᱣ ᱠᱟᱛᱮ 87.67 ᱦᱤᱸᱥ ᱨᱮ ᱥᱮᱴᱮᱨ ᱟᱠᱟᱱᱟ᱾ ᱯᱟᱨᱚᱢᱮᱱ 24 ᱜᱷᱚᱱᱴᱟ ᱨᱮ 2,946 ᱡᱚᱱᱟ ᱠᱚ ᱪᱮᱴᱷᱟ ᱨᱩᱣᱟᱹᱲ ᱟᱠᱟᱱᱟ᱾ ᱱᱚᱛᱮ ᱱᱤᱭᱟᱹ ᱚᱠᱛᱮ ᱟᱨᱦᱚᱸ ᱱᱟᱣᱟ ᱜᱟᱨᱛᱮ 3,185 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱯᱟᱨᱚᱢᱮᱱ 24 ᱜᱷᱚᱱᱴᱟ ᱨᱮ 61 ᱡᱚᱱᱟ ᱠᱚ ᱜᱚᱡ ᱮᱱ ᱠᱷᱟᱱ, ᱯᱚᱱᱚᱛ ᱨᱮ ᱠᱳᱨᱳᱱᱟ ᱟᱡᱟᱨ ᱨᱮ ᱯᱟᱲᱟᱣ ᱠᱟᱛᱮ ᱜᱚᱡ ᱦᱚᱲᱟᱜ ᱞᱮᱠᱷᱟ 4,781 ᱡᱚᱱᱟ᱾ ᱯᱮ ᱢᱟᱦᱟ ᱨᱮ ᱥᱟᱸᱜᱷᱟᱨ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱥᱤᱞᱤᱜᱩᱲᱤ ᱥᱮᱴᱮᱨ ᱟᱠᱟᱱᱟ᱾ ᱚᱸᱰᱮ ᱠᱷᱚᱱᱟᱜ ᱥᱚᱲᱚᱠ ᱦᱚᱨᱛᱮ ᱡᱚᱞᱯᱟᱭᱜᱩᱲᱤ ᱨᱮ ᱩᱛᱛᱚᱨ ᱠᱚᱱᱱᱟᱭ ᱢᱚᱦᱰᱟᱣ ᱟᱠᱟᱱᱟ᱾ ᱚᱸᱰᱮ ᱧᱤᱫᱟᱹ ᱟᱸᱜᱟ ᱛᱟᱭᱚᱢ ᱜᱟᱯᱟ ᱟᱞᱤᱯᱩᱨ ᱫᱩᱣᱟᱨ ᱟᱨ ᱡᱚᱞᱯᱟᱭᱜᱩᱲᱤ ᱡᱮᱞᱟ ᱯᱨᱚᱥᱟᱥᱚᱱ ᱥᱟᱶᱛᱮᱭ ᱫᱩᱲᱩᱵ ᱧᱟᱯᱟᱢᱟ᱾ ᱚᱱᱟ ᱪᱷᱟᱲᱟ ᱡᱚᱞᱯᱟᱭᱜᱩᱲᱤ ᱢᱮᱰᱤᱠᱮᱞ ᱠᱚᱞᱮᱡᱽ ᱦᱟᱥᱯᱟᱛᱟᱞ ᱞᱟᱹᱜᱤᱫ ᱫᱷᱤᱨᱤ ᱵᱤᱫ ᱥᱟᱹᱜᱩᱱ ᱨᱮᱭᱟᱜ ᱠᱟᱛᱷᱟ᱾ ᱫᱟᱨᱟᱭ ᱠᱟᱱ 30 ᱢᱟᱹᱦᱤᱛ ᱫᱟᱨᱡᱤᱞᱤᱝ, ᱠᱟᱞᱤᱢᱯᱚᱝ ᱟᱨ ᱠᱳᱪᱵᱤᱦᱟᱨ ᱡᱮᱞᱟ ᱟᱫᱷᱤᱠᱟᱨᱤᱠ ᱠᱚ ᱥᱟᱶᱛᱮ ᱵᱷᱟᱨᱪᱩᱣᱟᱞ ᱫᱩᱯᱲᱩᱵ ᱨᱮ ᱥᱮᱞᱮᱫᱚᱜᱼᱟ᱾ ᱯᱚᱱᱚᱛ ᱯᱨᱚᱥᱟᱥᱚᱱ ᱨᱮᱱ ᱪᱮᱛᱟᱱ ᱛᱷᱚᱠ ᱨᱮᱱ ᱚᱯᱷᱤᱥᱟᱨ ᱠᱚ ᱱᱚᱣᱟ ᱫᱩᱯᱲᱩᱵ ᱨᱮᱠᱚ ᱥᱮᱞᱮᱫᱚᱜᱼᱟ᱾ ᱢᱩᱠᱷᱭᱚᱢᱚᱱᱛᱨᱤ ᱫᱚ ᱫᱩᱯᱲᱩᱵ ᱪᱷᱟᱲᱟ ᱠᱟᱛᱮ ᱦᱚᱸ ᱡᱩᱫᱟᱹ ᱡᱩᱫᱟᱹ ᱞᱮᱠᱟᱱ ᱯᱟᱱᱛᱷᱟᱭ ᱩᱰᱟᱹᱣ ᱥᱟᱹᱜᱩᱱᱟ᱾ ᱯᱚᱱᱚᱛ ᱨᱮᱭᱟᱜ ᱞᱟᱯᱷᱟᱝ ᱫᱟᱨᱡᱟ ᱯᱨᱚᱥᱟᱥᱚᱱᱤᱠ ᱦᱩᱫᱟᱹ ᱨᱮ ᱱᱟᱥᱮ ᱵᱚᱱᱚᱫᱚᱞ ᱦᱩᱭ ᱟᱠᱟᱱᱟ᱾ ᱱᱟᱣᱟ ᱯᱚᱱᱚᱛ ᱥᱩᱛᱨᱮᱛ ᱮ ᱦᱩᱭ ᱟᱠᱟᱱᱟ ᱟᱞᱟᱯᱚᱱ ᱵᱚᱱᱫᱳᱯᱟᱫᱽᱫᱷᱟᱭ᱾ ᱱᱤᱛᱚᱜ ᱩᱱᱤ ᱫᱚ ᱯᱚᱱᱚᱛ ᱨᱮᱱ ᱥᱚᱨᱟᱥᱴᱨᱚ ᱟᱨ ᱛᱚᱛᱛᱷᱚ ᱰᱤᱯᱟᱨᱴ ᱨᱮᱱ ᱥᱚᱦᱚᱫ ᱢᱩᱠᱷᱤᱭᱟᱹ ᱥᱩᱛᱨᱮᱛ ᱞᱮᱠᱟᱛᱮ ᱢᱮᱱᱟᱭᱟ᱾ ᱱᱤᱛᱚᱜ ᱨᱮᱱ ᱠᱟᱹᱣᱰᱤ ᱥᱩᱛᱨᱮᱛ ᱦᱚᱨᱮᱠᱨᱤᱥᱱᱚ ᱫᱤᱵᱮᱫᱤ ᱯᱚᱱᱚᱛ ᱨᱮᱱ ᱱᱟᱣᱟ ᱥᱚᱨᱟᱥᱴᱨᱚ ᱥᱩᱛᱨᱮᱛ ᱮ ᱦᱩᱭᱩᱜ ᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱤᱫ ᱴᱩᱭᱤᱴ ᱛᱟᱞᱟᱛᱮ ᱱᱚᱣᱟ ᱠᱟᱛᱷᱟ ᱫᱚᱭ ᱞᱟᱹᱭ ᱥᱚᱫᱚᱨ ᱟᱠᱟᱫᱟ᱾ 1 ᱚᱠᱴᱳᱵᱚᱨ ᱦᱤᱞᱳᱜ ᱠᱷᱚᱱᱟᱜ ᱜᱮ ᱱᱩᱠᱩ ᱫᱚ ᱟᱠᱚᱣᱟᱜ ᱠᱟᱹᱢᱤᱵᱷᱟᱨ ᱠᱚ ᱥᱟᱢᱵᱲᱟᱣᱟ᱾ ᱵᱤᱫᱟᱹᱭᱤ ᱢᱩᱠᱷᱭᱟᱹ ᱥᱩᱛᱨᱮᱛ ᱨᱟᱡᱤᱵ ᱥᱤᱱᱦᱟ ᱫᱚ ᱫᱟᱨᱟᱭ ᱠᱟᱱ 3 ᱥᱮᱨᱢᱟ ᱞᱟᱹᱜᱤᱫ ᱥᱤᱞᱯᱳᱱᱱᱚᱭᱚᱱ ᱱᱤᱜᱚᱢ ᱨᱮᱱ ᱪᱮᱭᱟᱨᱢᱮᱱ ᱦᱩᱫᱟᱹ ᱨᱮᱭ ᱵᱟᱦᱟᱞᱤ ᱟᱠᱟᱱᱟ᱾ ᱠᱳᱵᱷᱤᱰ-19 ᱚᱛᱤᱢᱟᱨᱤ ᱚᱵᱚᱥᱛᱷᱟ ᱨᱮ ᱥᱠᱩᱞ ᱵᱤᱨᱫᱟᱹᱜᱟᱲ ᱵᱚᱱᱫᱚ ᱢᱮᱱᱟᱜ ᱠᱷᱟᱹᱛᱤᱨ ᱯᱟᱹᱴᱷᱩᱣᱟᱹ ᱠᱚᱣᱟᱜ ᱥᱩᱵᱤᱫᱷᱟ ᱞᱟᱹᱜᱤᱫ ᱛᱮ ᱳᱰᱤᱥᱟ ᱥᱚᱨᱠᱟᱨ ᱫᱚ ᱵᱤᱨᱫᱟᱹᱜᱟᱲ ᱨᱮᱱ ᱯᱳᱭᱞᱳ ᱠᱷᱚᱱᱟᱜ 8 ᱪᱟᱱᱟᱪ ᱨᱮᱱ ᱯᱟᱹᱴᱷᱩᱣᱟᱹ ᱠᱚ ᱛᱮᱦᱮᱧ ᱠᱷᱚᱱᱟᱜ ᱨᱮᱰᱤᱭᱳ ᱛᱟᱞᱟᱛᱮ ᱠᱞᱟᱥ ᱮ ᱮᱦᱚᱵ ᱟᱠᱟᱫᱟ᱾ ᱵᱤᱨᱫᱟᱹᱜᱟᱲ ᱟᱨ ᱥᱮᱪᱮᱫ ᱰᱤᱯᱟᱨᱴ ᱢᱚᱱᱛᱨᱤ ᱥᱚᱢᱤᱨ ᱨᱚᱧᱡᱚᱱ ᱫᱟᱥ ᱱᱚᱣᱟ ᱠᱟᱛᱷᱟᱭ ᱞᱟᱹᱭ ᱠᱟᱫᱟ᱾ ᱨᱮᱰᱤᱭᱳ ᱯᱟᱴᱷᱥᱟᱞᱟ ᱧᱩᱛᱩᱢᱟᱱᱟᱜ ᱠᱟᱹᱢᱤ ᱦᱚᱨᱟ ᱨᱮ ᱚᱛᱮ ᱢᱟᱦᱟ ᱦᱤᱞᱳᱜ ᱠᱷᱚᱱᱟᱜ ᱡᱟᱹᱨᱩᱢ ᱢᱟᱦᱟ ᱦᱟᱹᱵᱤᱡ ᱥᱮᱛᱟᱜ 10 ᱵᱟᱡᱟᱜ ᱠᱷᱚᱱᱟᱜ 10 ᱵᱟᱡᱟᱜ 5 ᱢᱤᱱᱤᱴ ᱦᱟᱹᱵᱤᱡ ᱱᱚᱣᱟ ᱟᱠᱷᱲᱟ ᱫᱚ ᱦᱩᱭᱩᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟণী ᱠᱳᱞᱠᱟᱛᱟ᱾ এখন শুনবেন সাঁওতালি অনুষ্ঠান লোকগীতি। পরিবেশনায় হেমচন্দ্র মান্ডি ও তার সহশিল্পীবৃন্দ। ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱞᱟᱜᱽᱲᱮ ᱥᱮᱨᱮᱧ᱾ ᱪᱮᱛᱮ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ᱾ ᱤᱪᱟᱹᱜ ᱪᱟᱨᱮ ᱥᱟᱨᱮ ᱛᱮᱠᱚ ᱛᱩᱯᱩ ᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱤᱪᱟᱹᱜ ᱪᱟᱨᱮ ᱥᱟᱨᱮ ᱛᱮᱠᱚ ᱛᱩᱯᱩ ᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ, ᱠᱟᱪ ᱠᱟᱪ ᱠᱟᱸᱫᱟ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ, ᱠᱟᱪ ᱠᱟᱪ ᱠᱟᱸᱫᱟ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱟᱣ ᱫᱟᱣ ᱠᱟᱸᱫᱟ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱟᱣ ᱫᱟᱣ ᱠᱟᱸᱫᱟ ᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱟᱣ ᱫᱟᱣ ᱠᱟᱸᱫᱟ ᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱟᱣ ᱫᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱟᱣ ᱫᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱟᱣ ᱫᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱟᱣ ᱫᱟᱣ ᱠᱟᱸᱫᱟ ᱦᱟᱹᱨᱤ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱧᱩᱛᱩᱢᱟᱱ ᱠᱷᱮᱞᱳᱰᱤᱭᱟᱹ ᱥᱚᱭᱞᱮᱱ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱥᱟᱱᱛᱟᱲᱤ ᱟᱠᱷᱲᱟ ᱨᱮ ᱛᱮᱦᱮᱧ ᱱᱮᱣᱛᱟ ᱦᱩᱭ ᱟᱠᱟᱱᱟ ᱢᱤᱫ ᱠᱷᱮᱞᱳᱰᱤᱭᱟᱹ ᱢᱟᱱᱚᱛᱟᱱ ᱥᱳᱭᱞᱮᱱ ᱴᱩᱰᱩ ᱜᱚᱢᱠᱮ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱫᱮ ᱡᱚᱦᱟᱨ᱾ ᱡᱚᱦᱟᱨ᱾ ᱜᱚᱢᱠᱮ, ᱟᱞᱮ ᱴᱷᱮᱱ ᱰᱚᱜᱚᱨ ᱢᱮᱱᱟᱜᱼᱟ, ᱟᱢ ᱛᱚ ᱨᱟᱜᱽᱵᱤ ᱠᱷᱮᱞᱳᱰᱤᱭᱟᱹ ᱦᱤᱥᱟᱹᱵ ᱛᱮ ᱟᱢᱟᱜ ᱧᱩᱛᱩᱢ ᱢᱮᱱᱟᱜᱼᱟ, ᱛᱚ ᱱᱚᱣᱟ ᱨᱟᱜᱽᱵᱤ ᱠᱷᱮᱞ ᱥᱟᱶ ᱛᱤᱱᱟᱹᱜ ᱫᱤᱱ ᱫᱷᱩᱨᱤᱭᱟᱹ ᱡᱚᱯᱲᱟᱣ ᱢᱮᱱᱟᱢᱟ? ᱦᱩᱭᱮᱱ ᱜᱮᱭᱟ ᱱᱤᱛᱚᱜ ᱫᱚ ᱟᱹᱰᱤ ᱵᱚᱪᱷᱚᱨ, ᱦᱮᱸ, 2003 ᱠᱷᱚᱱᱤᱧ ᱠᱷᱮᱞ ᱠᱟᱱᱟ᱾ ᱟᱪᱪᱷᱟ᱾ ᱟᱨ 2003 ᱠᱷᱚᱱ ᱱᱚᱜᱼᱚᱭ 2019 ᱦᱩᱭᱱᱟ, ᱵᱷᱟᱜᱤ ᱜᱮ ᱟᱹᱰᱤ ᱫᱤᱱ ᱜᱤᱧ ᱦᱩᱭᱱᱟ᱾ ᱱᱤᱛᱚᱜ ᱦᱚᱸᱢ ᱠᱷᱮᱞᱮᱫ ᱜᱮᱭᱟ? ᱦᱮᱸ, ᱱᱤᱛᱚᱜ ᱦᱚᱸᱧ ᱠᱷᱮᱞᱮᱫ ᱜᱮᱭᱟ᱾ ᱵᱮᱥᱤᱨ ᱵᱷᱟᱜᱽ ᱫᱚᱧ ᱠᱳᱪᱤᱝ ᱠᱚᱣᱟ ᱜᱤᱫᱽᱨᱟᱹ ᱠᱚ᱾ ᱟᱫᱚ ᱠᱳᱪᱤᱝ ᱥᱚᱸᱜᱮ ᱛᱮ ᱠᱷᱮᱞ ᱞᱮᱠᱷᱟᱱ ᱱᱤᱡᱮᱨᱟᱜ ᱦᱚᱸ ᱵᱚᱰᱤ ᱯᱷᱤᱴᱱᱮᱥ ᱵᱷᱟᱜᱤ ᱛᱟᱦᱮᱱᱟ ᱟᱨ ᱯᱞᱮᱭᱟᱨ ᱠᱚᱦᱚᱸ ᱠᱤᱪᱷᱩ ᱥᱟᱯᱳᱨᱴ ᱠᱚ ᱧᱟᱢᱟ ᱡᱮ ᱦᱮᱸ, ᱠᱳᱪ ᱦᱚᱸᱭ ᱠᱷᱮᱞ ᱠᱟᱱᱟ, ᱟᱨᱚ ᱵᱷᱟᱜᱤ ᱧᱚᱜ ᱵᱚᱱ ᱠᱷᱮᱞᱟ ᱩᱱᱤ ᱥᱚᱸᱜᱮ ᱛᱮ᱾ ᱟᱹᱰᱤ ᱱᱟᱯᱟᱭ ᱠᱟᱛᱷᱟ ᱜᱚᱢᱠᱮ᱾ ᱜᱚᱢᱠᱮ, ᱱᱚᱜᱼᱚᱭ ᱡᱮ ᱨᱟᱜᱽᱵᱤ ᱠᱷᱮᱞ ᱥᱟᱶ ᱟᱢᱟᱜ ᱢᱚᱱᱮ ᱪᱟᱞᱟᱣᱱᱟ, ᱱᱚᱣᱟ ᱫᱚ ᱚᱠᱟ ᱞᱮᱠᱟᱛᱮ ᱪᱟᱞᱟᱣᱱᱟ ᱡᱮ ᱨᱟᱜᱽᱵᱤ ᱜᱤᱧ ᱠᱷᱮᱞᱟ? ᱜᱤᱫᱽᱨᱟᱹ ᱠᱷᱚᱱ ᱜᱮ ᱡᱷᱚᱛᱚ ᱠᱤᱪᱷᱩ ᱜᱤᱧ ᱠᱷᱮᱞ ᱛᱟᱦᱮᱸᱫ ᱢᱚᱴᱟᱢᱩᱴᱤ᱾ ᱡᱟᱦᱟᱸ ᱜᱤᱧ ᱧᱮᱞ ᱛᱟᱦᱮᱸᱫ ᱱᱟᱣᱟ ᱥᱯᱳᱨᱴᱥ ᱥᱮ ᱱᱟᱣᱟ ᱠᱷᱮᱞ ᱠᱟᱱᱟ, ᱡᱩᱫᱤᱧ ᱧᱮᱞ ᱠᱮᱫ ᱠᱚᱣᱟ, ᱟᱫᱚ ᱤᱧ ᱦᱚᱸ ᱠᱷᱮᱞ ᱵᱩᱡᱷᱟᱹᱣᱤᱧ ᱛᱟᱦᱮᱸᱫ᱾ ᱡᱮᱢᱚᱱ ᱯᱨᱚᱛᱷᱚᱢ ᱫᱚ ᱯᱷᱩᱴᱵᱚᱞ ᱜᱮ ᱧᱮᱞ ᱦᱩᱭ ᱠᱟᱱᱟ, ᱯᱷᱩᱴᱵᱚᱞ ᱪᱷᱟᱲᱟ ᱪᱮᱫ ᱦᱚᱸ ᱵᱟᱝ᱾ ᱛᱟᱨᱯᱚᱨᱮ ᱠᱳᱞᱠᱟᱛᱟ ᱨᱮ ᱦᱮᱡ ᱯᱚᱨᱮ ᱠᱨᱤᱠᱮᱴ ᱧᱮᱞ ᱦᱩᱭᱱᱟ, ᱵᱮᱰᱢᱤᱱᱴᱚᱱ ᱠᱚ ᱧᱮᱞ ᱦᱩᱭᱱᱟ, ᱵᱷᱚᱞᱤᱵᱚᱞ, ᱵᱟᱥᱠᱮᱴᱵᱚᱞ, ᱡᱚᱛᱚ ᱜᱮ᱾ ᱟᱫᱚ ᱡᱷᱚᱛᱚ ᱜᱮ ᱢᱚᱴᱟᱢᱩᱴᱤ ᱠᱟᱹᱴᱤᱡ ᱠᱟᱹᱴᱤᱡ ᱤᱧ ᱠᱷᱮᱞ ᱠᱟᱫᱟ, ᱠᱤᱱᱛᱩ ᱨᱟᱜᱽᱵᱤ ᱡᱚᱠᱷᱚᱱᱤᱧ ᱧᱮᱞ ᱠᱮᱫᱟ ᱯᱨᱚᱛᱷᱚᱢ 2003 ᱨᱮ, ᱚᱱᱟ ᱞᱮᱠᱟ ᱠᱷᱮᱞ ᱫᱚ ᱟᱫᱚ ᱪᱮᱫ ᱦᱚᱸ ᱵᱟᱹᱧ ᱧᱟᱢ ᱞᱮᱫᱟ, ᱩᱱᱟᱹᱜ ᱨᱟᱹᱥᱠᱟᱹ ᱠᱷᱮᱞ ᱫᱚ᱾ ᱢᱟᱱᱮ ᱪᱮᱫ, ᱡᱷᱚᱛᱚ ᱠᱤᱪᱷᱩ ᱤᱱᱵᱷᱚᱞᱵᱷ ᱢᱮᱱᱟᱜᱼᱟ᱾ ᱟᱵᱚ ᱚᱱᱮ ᱨᱟᱱᱤᱝ ᱠᱷᱚᱱ ᱞᱟᱹᱭ ᱢᱮ, ᱵᱚᱰᱤ ᱠᱚᱱᱴᱟᱠᱴ ᱯᱷᱤᱡᱤᱠᱮᱞ ᱜᱮᱢ, ᱡᱮᱢᱚᱱ ᱚᱱᱟ ᱫᱚ ᱵᱚᱞ ᱥᱟᱵ ᱠᱟᱛᱮ ᱫᱟᱹᱲ ᱦᱩᱭᱩᱜᱼᱟ ᱟᱨ ᱡᱟᱦᱟᱸᱭ ᱜᱮ ᱫᱟᱹᱲ ᱮᱫᱟᱭ, ᱚᱱᱮ ᱠᱟᱵᱟᱰᱤ ᱞᱮᱠᱟ ᱦᱚᱲᱮᱢ ᱚᱛᱟᱭᱮ ᱠᱟᱱᱟ ᱵᱚᱞ ᱥᱚᱢᱮᱛ ᱟᱨ ᱵᱚᱞᱮᱢ ᱨᱟᱹᱡᱟᱹᱭᱟ᱾ ᱛᱚ ᱟᱹᱰᱤ ᱤᱱᱴᱟᱨᱮᱥᱴᱤᱝ ᱜᱮᱢ ᱠᱟᱱᱟ᱾ ᱟᱫᱚ ᱚᱱᱟ ᱦᱚᱛᱮᱡ ᱛᱮ ᱚᱱᱟ ᱥᱚᱸᱜᱮ ᱜᱤᱧ ᱛᱟᱦᱮᱸᱭᱮᱱᱟ ᱦᱟᱱᱮ 2003 ᱠᱷᱚᱱ᱾ ᱚᱱᱟ ᱦᱤᱥᱟᱹᱵ ᱛᱮ ᱨᱟᱜᱽᱵᱤ ᱠᱷᱮᱞ ᱜᱮᱢ ᱠᱩᱥᱤᱭᱟᱫᱟ᱾ ᱦᱳᱭ, ᱦᱳᱭ᱾ ᱟᱹᱰᱤ ᱱᱟᱯᱟᱭ ᱜᱚᱢᱠᱮ᱾ ᱚᱠᱟ ᱫᱚᱞ ᱠᱷᱚᱱᱮᱢ ᱠᱷᱮᱞᱮᱫ ᱛᱟᱦᱮᱸᱫ? ᱯᱨᱚᱛᱷᱚᱢ ᱱᱚᱰᱮ ᱡᱮᱢᱚᱱ ᱵᱮᱝᱜᱚᱞ ᱴᱤᱢ ᱤᱧ ᱠᱷᱮᱞ ᱠᱟᱫᱟ, ᱛᱟᱨᱯᱚᱨ ᱱᱮᱥᱱᱟᱞ ᱴᱤᱢ, ᱤᱱᱰᱤᱭᱟ ᱴᱤᱢ ᱨᱤᱧ ᱠᱷᱮᱞ ᱠᱟᱫᱟ, ᱛᱟᱨᱯᱚᱨᱮ ᱤᱝᱞᱮᱱᱰ ᱨᱤᱧ ᱛᱟᱦᱮᱸ ᱠᱟᱱᱟ ᱟᱹᱰᱤ ᱵᱚᱪᱷᱚᱨ, ᱚᱸᱰᱮ ᱥᱠᱚᱞᱟᱨᱥᱤᱯ ᱤᱧ ᱧᱟᱢ ᱞᱮᱫᱟ ᱠᱚᱞᱮᱡᱽ ᱨᱮ ᱥᱯᱳᱨᱴᱥ ᱯᱟᱲᱦᱟᱣ ᱞᱟᱹᱜᱤᱫ᱾ ᱚᱸᱰᱮ ᱞᱳᱠᱟᱞ ᱠᱞᱟᱵ᱾ ᱨᱟᱜᱽᱵᱤ ᱫᱚ ᱡᱮᱢᱚᱱ ᱯᱷᱩᱴᱵᱚᱞ ᱛᱤᱱ ᱢᱟᱨᱟᱝ ᱜᱚᱰᱟ, ᱤᱱᱠᱟᱹ ᱜᱮ ᱜᱚᱰᱟ, ᱟᱫᱚ ᱯᱳᱥᱴ ᱨᱮᱱᱟᱜ ᱠᱟᱹᱴᱤᱡ ᱟᱞᱟᱫᱟ ᱛᱟᱦᱮᱱᱟ᱾ ᱨᱟᱜᱽᱵᱤ ᱨᱮᱫᱚ H post ᱛᱟᱦᱮᱱᱟ, ᱦᱳᱭ᱾ ᱟᱨ ᱵᱚᱞ ᱥᱟᱵ ᱠᱟᱛᱮ ᱢᱤᱫ ᱢᱩᱪᱟᱹᱫ ᱠᱷᱚᱱ ᱦᱟᱱᱟ ᱢᱩᱪᱟᱹᱫ ᱫᱟᱹᱲ ᱦᱩᱭᱩᱜᱼᱟ᱾ ᱡᱟᱦᱟᱸ ᱚᱞᱤᱢᱯᱤᱠ ᱨᱟᱜᱽᱵᱤ ᱠᱟᱱᱟ, ᱚᱱᱟ ᱫᱚ ᱥᱟᱛ ᱡᱚᱱ ᱠᱟᱛᱮ ᱠᱚ ᱠᱷᱮᱞᱟ, ᱥᱟᱛ ᱡᱚᱱ, ᱥᱟᱛ ᱡᱚᱱ, 14 ᱡᱚᱱ, ᱯᱷᱩᱞ ᱥᱟᱭᱤᱡ 11 ᱥᱟᱭᱤᱰ ᱜᱚᱰᱟ ᱡᱮᱢᱚᱱ ᱤᱱ ᱢᱟᱨᱟᱝ ᱜᱚᱰᱟ ᱨᱮᱠᱚ ᱠᱷᱮᱞᱟ᱾ ᱟᱫᱚ ᱵᱚᱞ ᱡᱟᱦᱟᱸᱭ ᱴᱤᱢ ᱴᱷᱮᱱ ᱜᱮ ᱛᱟᱦᱮᱱᱟ, ᱩᱱᱠᱩ ᱵᱚᱞ ᱥᱟᱵ ᱠᱟᱛᱮ ᱦᱟᱱᱟ ᱢᱩᱪᱟᱹᱫ ᱜᱚᱰᱟ ᱨᱮ ᱤᱫᱤ ᱠᱟᱛᱮ ᱫᱚᱦᱚᱭ ᱦᱩᱭᱩᱜᱼᱟ᱾ ᱟᱨ ᱚᱯᱳᱡᱤᱥᱚᱱ ᱴᱤᱢ ᱡᱟᱦᱟᱸᱭ ᱰᱤᱯᱷᱮᱱᱥ, ᱩᱱᱠᱩ ᱫᱚ ᱵᱟᱭ ᱤᱫᱤ ᱦᱚᱪᱚ ᱟᱢᱟ᱾ ᱡᱟᱦᱟᱸ ᱨᱮᱜᱮ ᱧᱟᱢᱮᱫ ᱢᱮᱭᱟ, ᱚᱛᱟᱭᱮᱫ ᱢᱮᱭᱟ ᱟᱨ ᱵᱚᱞᱮ ᱨᱮᱡ ᱢᱮᱭᱟ᱾ ᱛᱚ ᱚᱱᱟᱜᱮ ᱤᱭᱟᱹ᱾ ᱟᱨ ᱡᱚᱠᱷᱚᱱ ᱚᱯᱳᱡᱤᱥᱚᱱ ᱮ ᱚᱛᱟᱭ ᱢᱮᱭᱟ, ᱨᱮᱡ ᱢᱮᱭᱟᱭ, ᱱᱤᱡᱮᱨᱮᱱ ᱦᱚᱸ ᱴᱤᱢ ᱢᱮᱱᱟᱜ ᱠᱚᱣᱟ, ᱚᱸᱰᱮ ᱥᱟᱯᱳᱨᱴ ᱢᱮᱭᱟᱭ, ᱜᱚᱲᱚ ᱟᱢᱟᱭ, ᱥᱮ ᱵᱚᱞ ᱚᱸᱰᱮ ᱠᱷᱚᱱᱮ ᱯᱟᱥᱟ ᱮᱴᱟᱜ ᱥᱮᱫ᱾ ᱮᱱᱮ ᱤᱱᱟᱹᱜᱮ ᱦᱩᱭᱩᱜ ᱠᱟᱱᱟ ᱠᱷᱮᱞ ᱫᱚ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ, ᱨᱟᱜᱽᱵᱤ ᱵᱟᱵᱚᱫ᱾ ᱜᱚᱢᱠᱮ, ᱱᱚᱜᱼᱚᱭ ᱛᱚ ᱟᱢ ᱨᱟᱜᱽᱵᱤ ᱱᱩᱱᱟᱹᱜ ᱥᱮᱨᱢᱟ ᱫᱷᱩᱨᱤᱭᱟᱹᱢ ᱠᱷᱮᱞ ᱟᱠᱟᱫᱟ, ᱱᱤᱛᱚᱜ ᱠᱷᱮᱞ ᱥᱟᱞᱟᱜ ᱠᱳᱪᱤᱝ ᱦᱚᱸᱢ ᱠᱳᱪᱤᱝ ᱮᱫ ᱠᱚᱣᱟ᱾ ᱱᱚᱣᱟ ᱠᱳᱪᱤᱝ ᱥᱮ ᱠᱷᱮᱞ ᱚᱠᱛᱚ ᱟᱢ ᱟᱵᱚ ᱥᱟᱱᱛᱟᱲ ᱦᱚᱲ ᱦᱚᱯᱚᱱ ᱚᱠᱟ ᱞᱮᱠᱟᱢ ᱧᱮᱞᱮᱫ ᱠᱚᱣᱟ ᱱᱚᱣᱟ ᱠᱷᱮᱞ ᱥᱮ ᱱᱚᱣᱟ ᱵᱮᱜᱚᱨ ᱦᱚᱸ ᱮᱴᱟᱜ ᱡᱟᱦᱟᱸ ᱠᱷᱮᱞ ᱠᱚᱨᱮ? ᱨᱟᱜᱽᱵᱤ ᱨᱮᱫᱚᱧ ᱠᱳᱪᱤᱝ ᱵᱟᱲᱟᱭᱮᱫ ᱠᱚᱣᱟ, ᱠᱤᱪᱷᱩ ᱟᱵᱚ ᱥᱟᱱᱛᱟᱲ ᱜᱤᱫᱽᱨᱟᱹ ᱢᱮᱱᱟᱜ ᱠᱚᱣᱟ, ᱛᱟᱨᱯᱚᱨᱮ ᱳᱨᱟᱣ, ᱢᱩᱱᱰᱟ, ᱠᱷᱟᱲᱭᱟ ᱠᱚ ᱢᱮᱱᱟᱜ ᱠᱚᱣᱟ, ᱠᱚᱲᱟ ᱜᱤᱫᱽᱨᱟᱹ, ᱠᱩᱲᱤ ᱜᱤᱫᱽᱨᱟᱹ᱾ ᱡᱮᱦᱮᱛᱩ ᱟᱵᱚᱣᱟᱜ ᱫᱚ ᱤᱱᱵᱚᱨᱱ ᱱᱮᱪᱟᱨᱟᱞ ᱢᱤᱫᱴᱮᱱ ᱯᱷᱤᱡᱤᱠᱮᱞ ᱮᱵᱤᱞᱤᱴᱤ ᱢᱮᱱᱟᱜ ᱛᱟᱵᱚᱱᱟ, ᱟᱹᱰᱤ ᱛᱟᱲᱟᱛᱟᱲᱤ ᱜᱮ ᱠᱷᱮᱞ ᱫᱚᱠᱚ ᱠᱷᱮᱞ ᱫᱟᱲᱮᱭᱟᱜ ᱠᱟᱱᱟ ᱥᱮᱠᱚ ᱮᱰᱟᱯᱴ ᱫᱟᱲᱮᱭᱟᱜ ᱠᱟᱱᱟ᱾ ᱡᱮᱢᱚᱱ ᱠᱩᱲᱤ ᱜᱤᱫᱽᱨᱟᱹ ᱚᱞᱨᱮᱰᱤ ᱱᱮᱥᱱᱟᱞ ᱞᱤᱜᱽ ᱨᱮᱠᱚ ᱠᱷᱮᱞ ᱠᱟᱱᱟ᱾ ᱟᱪᱪᱷᱟ, ᱨᱟᱜᱽᱵᱤ ᱨᱮ? ᱦᱳᱭ, ᱟᱹᱫᱤᱵᱟᱹᱥᱤ ᱨᱟᱜᱽᱵᱤ ᱠᱞᱟᱵᱽ ᱠᱳᱞᱠᱟᱛᱟ ᱨᱮ, ᱡᱟᱦᱟᱸ ᱨᱮᱱ ᱤᱧ ᱠᱳᱪ ᱠᱟᱹᱱᱟᱹᱧ ᱟᱨ ᱯᱷᱟᱣᱩᱱᱰᱟᱨ, ᱚᱱᱟ ᱚᱞᱨᱮᱰᱤ ᱠᱚ ᱠᱷᱮᱞ ᱠᱟᱱᱟ᱾ ᱱᱚᱜᱼᱚᱭ ᱱᱮᱠᱥᱴ ᱣᱤᱠ ᱜᱮ ᱱᱮᱥᱱᱟᱞ ᱴᱩᱨᱱᱟᱢᱮᱱᱴ ᱢᱮᱱᱟᱜᱼᱟ ᱠᱳᱞᱠᱟᱛᱟ ᱨᱮ, ᱩᱱᱠᱩ ᱠᱚ ᱠᱷᱮᱞ ᱠᱟᱱᱟ᱾ ᱟᱨ ᱞᱟᱥᱴ 2 ᱤᱭᱟᱨᱥ ᱠᱚ ᱠᱷᱮᱞ ᱠᱟᱫᱟ ᱠᱳᱞᱠᱟᱛᱟ ᱨᱮ, ᱵᱚᱢᱵᱮ ᱨᱮ, ᱟᱨ ᱱᱤᱭᱟᱹ ᱫᱷᱟᱣ ᱫᱚ ᱱᱚᱰᱮ ᱟᱨᱚ ᱠᱳᱞᱠᱟᱛᱟ ᱨᱮᱜᱮ᱾ ᱛᱚ ᱮᱱᱮ ᱤᱱᱟᱹᱜᱮ, ᱟᱫᱚ ᱟᱨᱚ ᱠᱚ ᱦᱮᱡ ᱥᱩᱨ ᱞᱮᱱᱠᱷᱟᱱ ᱟᱵᱚᱨᱮᱱ ᱡᱟᱦᱟᱸᱭ ᱟᱹᱫᱤᱵᱟᱹᱥᱤ ᱜᱤᱫᱽᱨᱟᱹ ᱠᱚ, ᱴᱤᱢ ᱟᱨᱚ ᱵᱮᱥ ᱧᱚᱜ ᱛᱮᱭᱟᱨᱚᱜᱼᱟ᱾ ᱵᱷᱟᱜᱮ ᱛᱮᱭᱟᱨᱚᱜᱼᱟ ᱢᱤᱫᱴᱟᱝ ᱴᱤᱢ᱾ ᱱᱚᱣᱟ ᱠᱳᱪᱤᱝ ᱥᱮᱱᱴᱟᱨ ᱫᱚ ᱚᱠᱟᱨᱮ ᱢᱮᱱᱟᱜᱼᱟ? ᱟᱵᱚ ᱱᱚᱣᱟ ᱠᱳᱞᱠᱟᱛᱟ ᱡᱟᱦᱟᱸ ᱢᱚᱭᱫᱟᱱ ᱢᱮᱱᱟᱜᱼᱟ, ᱢᱟᱨᱟᱝ ᱜᱚᱰᱟ ᱡᱟᱦᱟᱸ ᱵᱷᱤᱠᱴᱳᱨᱤᱭᱟ ᱥᱟᱢᱱᱮ ᱨᱮ ᱵᱨᱤᱜᱮᱰ ᱢᱚᱭᱫᱟᱱ, ᱚᱸᱰᱮ ᱜᱮᱞᱮ ᱯᱨᱮᱠᱴᱤᱥᱟ᱾ ᱢᱤᱫᱴᱮᱱ ᱯᱟᱨᱴᱤᱠᱩᱞᱟᱨ ᱡᱟᱭᱜᱟ ᱢᱮᱱᱟᱜᱼᱟ᱾ ᱨᱟᱜᱽᱵᱤ ᱵᱮᱜᱚᱨ ᱚᱸᱰᱮ ᱟᱨᱦᱚᱸ ᱮᱴᱟᱜ ᱡᱟᱦᱟᱱᱟᱜ ᱠᱷᱮᱞ ᱠᱚ, ᱡᱟᱦᱟᱸ ᱯᱷᱩᱴᱵᱚᱞ ᱢᱮᱱᱟᱜᱼᱟ ᱥᱮ ᱮᱛᱷᱞᱮᱴᱤᱠ ᱡᱟᱦᱟᱸ ᱠᱚ ᱢᱮᱱᱟᱜᱼᱟ, ᱚᱱᱟ ᱠᱚᱦᱚᱸ ᱚᱸᱰᱮ ᱦᱩᱭᱩᱜ ᱜᱮᱭᱟ ᱥᱮ ᱚᱠᱟ ᱞᱮᱠᱟ? ᱦᱮᱸ, ᱯᱷᱩᱴᱵᱚᱞ ᱨᱤᱥᱮᱱᱴᱞᱤ ᱜᱮ ᱪᱟᱹᱞᱩ ᱦᱩᱭ ᱠᱟᱱᱟ᱾ ᱠᱤᱪᱷᱩ ᱟᱵᱚ ᱥᱟᱱᱛᱟᱲ ᱠᱚᱲᱟ ᱠᱚ ᱢᱮᱱᱟᱜ ᱠᱚᱣᱟ ᱠᱳᱞᱠᱟᱛᱟ ᱨᱮᱱ, ᱠᱤᱪᱷᱩ ᱤᱧᱡᱤᱱᱤᱭᱟᱨ ᱢᱮᱱᱟᱜ ᱠᱚᱣᱟ, ᱰᱚᱠᱴᱚᱨ, ᱛᱟᱨᱯᱚᱨ ᱟᱞᱟᱫᱟ ᱯᱨᱚᱯᱷᱮᱥᱚᱱ ᱠᱷᱚᱱ ᱢᱮᱱᱟᱜ ᱠᱚᱣᱟ᱾ ᱛᱚ ᱢᱤᱫ ᱫᱤᱱ ᱞᱮ ᱜᱚᱞᱯᱷᱚ ᱠᱮᱫᱟ ᱡᱮ ᱜᱚᱲᱚ ᱟᱞᱮ ᱢᱮ, ᱢᱤᱫᱴᱮᱱ ᱠᱞᱟᱵᱽ ᱵᱚᱱ ᱠᱷᱩᱞᱟᱹᱣᱟ, ᱡᱮ ᱟᱵᱚ ᱥᱟᱱᱛᱟᱲ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱮᱡ ᱫᱟᱲᱮᱭᱟᱜ ᱢᱟ, ᱠᱷᱮᱞ ᱫᱟᱲᱮᱭᱟᱜ ᱢᱟᱠᱚ, ᱟᱨ ᱠᱳᱞᱠᱟᱛᱟ ᱞᱤᱜᱽ ᱨᱮ ᱟᱵᱚᱣᱟᱜ ᱢᱤᱫᱴᱮᱱ ᱟᱹᱫᱤᱵᱟᱹᱥᱤ ᱠᱞᱟᱵᱽ ᱧᱩᱛᱩᱢ ᱛᱮ ᱵᱚᱱ ᱠᱷᱮᱞᱟ᱾ ᱟᱫᱚ ᱚᱱᱟ ᱠᱷᱟᱹᱛᱤᱨ ᱢᱤᱫᱴᱮᱱ ᱠᱞᱟᱵᱽ ᱠᱷᱩᱞᱟᱹᱣ ᱦᱩᱭ ᱠᱟᱱᱟ, ᱟᱵᱚ ᱟᱹᱫᱤᱵᱟᱹᱥᱤ ᱥᱯᱳᱨᱴᱤᱝ ᱠᱞᱟᱵᱽ᱾ ᱚᱱᱟ ᱫᱚ ᱚᱠᱟᱨᱮ? ᱟᱵᱚ ᱟᱹᱫᱤᱵᱟᱹᱥᱤ ᱥᱯᱳᱨᱴᱤᱝ ᱠᱞᱟᱵᱽ ᱚᱯᱷᱤᱥᱤᱭᱟᱞ ᱮᱰᱨᱮᱥ ᱫᱚ ᱦᱩᱭᱩᱜ ᱠᱟᱱᱟ ᱵᱟᱸᱥᱫᱨᱳᱬᱤ ᱨᱮ, ᱡᱟᱦᱟᱸ ᱨᱮ ᱟᱵᱚ ᱥᱟᱱᱛᱟᱲ ᱠᱚᱞᱚᱱᱤ ᱢᱮᱱᱟᱜᱼᱟ, ᱚᱸᱰᱮ ᱜᱮ᱾ ᱛᱚ ᱜᱚᱢᱠᱮ, ᱱᱚᱜᱼᱚᱭ ᱡᱮ ᱟᱵᱚ ᱥᱟᱱᱛᱟᱲ ᱦᱚᱲ ᱦᱚᱯᱚᱱ ᱢᱮᱱᱟᱜ ᱠᱚᱣᱟ, ᱡᱮᱢᱚᱱ ᱱᱤᱛᱚᱜ ᱮᱢ ᱞᱟᱹᱭ ᱠᱮᱫᱟ ᱨᱟᱜᱽᱵᱤ ᱠᱷᱮᱞ ᱫᱟᱠᱚ ᱥᱮ ᱠᱷᱮᱞᱮᱫ ᱠᱟᱱᱟ ᱠᱚ ᱥᱮ ᱮᱴᱟᱜ ᱯᱷᱩᱴᱵᱚᱞ ᱠᱚ ᱠᱷᱮᱞ ᱮᱫᱟ, ᱚᱠᱟ ᱞᱮᱠᱟᱢ ᱧᱮᱞᱮᱫ ᱠᱚᱣᱟ? ᱱᱩᱠᱩ ᱚᱠᱟ ᱞᱮᱠᱟ ᱠᱚ ᱠᱷᱮᱞ ᱮᱫᱟ? ᱧᱮᱞ ᱫᱚ ᱟᱹᱰᱤ ᱵᱷᱟᱹᱜᱤ ᱠᱚ ᱧᱮᱞᱚᱜ ᱠᱟᱱᱟ, ᱯᱷᱤᱡᱤᱠᱮᱞᱤ ᱞᱟᱹᱭ ᱢᱮ, ᱢᱮᱱᱴᱟᱞᱤ ᱞᱟᱹᱭ ᱢᱮ, ᱛᱟᱨᱯᱚᱨᱮ ᱮᱡᱤᱞᱤᱴᱤ ᱣᱟᱭᱤᱡ ᱥᱮ ᱥᱠᱤᱞᱥ ᱣᱟᱭᱤᱡ ᱡᱚᱛᱚ ᱜᱮ ᱫᱚᱢᱮ ᱟᱹᱰᱤ ᱵᱷᱟᱹᱜᱤ ᱠᱚ ᱧᱮᱞᱚᱜ ᱠᱟᱱᱟ᱾ ᱠᱤᱱᱛᱩ ᱢᱤᱫᱴᱮᱱ ᱪᱮᱫ ᱢᱚᱱᱮ ᱨᱮᱱᱟᱜ ᱠᱟᱹᱴᱤᱡ ᱡᱳᱨ ᱠᱤᱪᱷᱩᱴᱟ ᱚᱠᱟ ᱥᱚᱢᱚᱭ ᱠᱚ ᱠᱚᱢᱚᱜ ᱛᱟᱠᱚᱣᱟ ᱥᱮ ᱠᱚᱱᱯᱷᱤᱰᱮᱱᱥ ᱵᱟᱠᱚ ᱧᱟᱢᱟ, ᱮᱴᱟᱜ ᱡᱟᱭᱜᱟ ᱨᱮ ᱥᱮ ᱮᱴᱟᱜ ᱡᱟᱹᱛᱤ ᱥᱟᱢᱟᱝ ᱨᱮ ᱢᱤᱫᱴᱮᱱ ᱠᱚ ᱞᱟᱡᱟᱜᱼᱟ᱾ ᱚᱱᱮ ᱚᱸᱰᱮ ᱟᱵᱚ ᱠᱟᱹᱴᱤᱡ ᱤᱢᱯᱨᱩᱵᱷᱢᱮᱱᱴ ᱦᱩᱭᱩᱜ ᱛᱟᱵᱚᱱᱟ, ᱡᱮ ᱠᱳᱱᱳ ᱥᱯᱳᱨᱴᱥ ᱵᱮᱠᱜᱨᱟᱣᱩᱱᱰ ᱠᱷᱚᱱ ᱜᱮ, ᱯᱷᱩᱴᱵᱚᱞᱟᱨ ᱮ ᱦᱩᱭᱩᱜ, ᱠᱨᱤᱠᱮᱴᱟᱨ, ᱵᱚᱠᱥᱤᱝ ᱥᱮ ᱮᱛᱷᱞᱮᱴᱤᱠ ᱨᱮ ᱡᱟᱦᱟᱸ ᱨᱮᱜᱮ᱾ ᱟᱨ ᱟᱵᱚ ᱚᱱᱮᱧ ᱞᱟᱹᱭ ᱠᱮᱫ ᱫᱚ, ᱥᱟᱱᱛᱟᱲ ᱫᱚ ᱠᱟᱹᱴᱤᱡ ᱛᱟᱭᱚᱢ ᱥᱮᱫ ᱨᱮᱜᱮ ᱛᱤᱸᱜᱩ ᱵᱚᱱ ᱠᱩᱥᱤᱭᱟᱜᱼᱟ᱾ ᱡᱩᱫᱤ ᱮᱴᱟᱜ ᱨᱮᱱ ᱠᱚ ᱦᱮᱡ ᱟᱠᱟᱱᱟ, ᱛᱤᱸᱜᱩ ᱟᱠᱟᱱᱟ ᱠᱚ ᱞᱟᱦᱟ ᱥᱮᱫ ᱨᱮ, ᱟᱵᱚ ᱫᱚᱵᱚᱱ ᱛᱟᱭᱚᱢ ᱥᱮᱫ ᱫᱚ᱾ ᱞᱟᱦᱟ ᱨᱮ ᱦᱮᱡ ᱠᱟᱛᱮ ᱛᱤᱸᱜᱩᱱ ᱦᱩᱭᱩᱜᱼᱟ, ᱡᱟᱦᱟᱸ ᱴᱮᱞᱮᱱᱴ ᱢᱮᱱᱟᱜ ᱛᱟᱢᱟ ᱩᱫᱩᱜ ᱦᱩᱭᱩᱜᱼᱟ᱾ ᱮᱠᱫᱚᱢ᱾ ᱡᱩᱫᱤ ᱡᱟᱦᱟᱸᱭ ᱵᱟᱭ ᱩᱫᱩᱜ ᱦᱚᱪᱚᱣᱟᱢ ᱠᱟᱱᱟ, ᱪᱮᱞᱮᱧᱡᱽ ᱮᱢ ᱩᱱᱤ, ᱩᱫᱩᱜ ᱟᱭ ᱢᱮ ᱛᱚᱵᱮ ᱛᱚ᱾ ᱚᱱᱮ ᱚᱱᱟ ᱢᱤᱫᱴᱮᱱ ᱡᱤᱱᱤᱥ ᱟᱵᱚᱣᱟᱜ ᱠᱟᱹᱴᱤᱡ ᱡᱳᱨ ᱧᱚᱜ ᱠᱟᱛᱮ ᱴᱮᱞᱮᱱᱴ ᱩᱫᱩᱜ ᱦᱩᱭᱩᱜᱼᱟ ᱟᱨ ᱟᱵᱚᱣᱟᱜ ᱡᱟᱭᱜᱟ ᱱᱤᱡᱮᱛᱮ ᱯᱟᱸᱡᱟᱭ ᱦᱩᱭᱩᱜᱼᱟ ᱟᱨ ᱚᱱᱟ ᱛᱮᱭᱟᱨ ᱦᱩᱭᱩᱜᱼᱟ ᱟᱨ ᱚᱸᱰᱮ ᱛᱤᱸᱜᱩᱱ ᱦᱩᱭᱩᱜᱼᱟ, ᱚᱸᱰᱮ ᱛᱟᱦᱮᱱ ᱦᱩᱭᱩᱜᱼᱟ᱾ ᱜᱚᱢᱠᱮ, ᱟᱢ ᱛᱚᱢ ᱞᱟᱹᱭ ᱠᱮᱫᱟ ᱵᱚᱠᱥᱤᱝ ᱦᱩᱭᱩᱜ, ᱯᱷᱩᱴᱵᱚᱞ ᱦᱩᱭᱩᱜ, ᱵᱷᱤᱱᱟᱹ ᱵᱷᱤᱱᱟᱹ ᱚᱱᱟ ᱠᱚ ᱠᱷᱮᱞ ᱠᱚᱨᱮᱱᱟᱜ ᱮᱢ ᱠᱩᱨᱩᱢᱩᱴᱩᱭᱮᱫᱟ, ᱡᱮ ᱟᱵᱚᱨᱮᱱ ᱱᱚᱝᱠᱟ ᱥᱟᱱᱛᱟᱲ ᱜᱤᱫᱽᱨᱟᱹ ᱠᱚ ᱚᱱᱟ ᱠᱷᱮᱞ ᱨᱮᱠᱚ ᱨᱟᱠᱟᱵ ᱦᱤᱡᱩᱜ ᱢᱟ᱾ ᱛᱚ ᱱᱤᱛᱚᱜ ᱚᱱᱟ ᱡᱟᱭᱜᱟ ᱨᱮ ᱟᱢ ᱪᱮᱫ ᱞᱮᱠᱟᱢ ᱧᱮᱞᱮᱫ ᱠᱚᱣᱟ, ᱟᱵᱚᱨᱮᱱ ᱜᱤᱫᱽᱨᱟᱹ ᱠᱚ ᱛᱤᱱᱟᱹᱜ ᱨᱟᱠᱟᱵ ᱦᱤᱡᱩᱜ ᱠᱟᱱᱟ ᱠᱚ? ᱵᱷᱟᱜᱤ ᱜᱮ, ᱡᱮᱢᱚᱱ ᱳᱰᱤᱥᱟ ᱨᱮᱱ ᱢᱤᱫᱴᱮᱱ ᱡᱮᱢᱚᱱ ᱱᱚᱜᱼᱚᱭ ᱯᱩᱨᱱᱤᱢᱟ ᱴᱩᱰᱩ ᱢᱮᱱᱟᱭᱟ, ᱛᱟᱨᱯᱚᱨᱮ ᱱᱚᱰᱮ ᱟᱵᱚ ᱯᱷᱩᱴᱵᱚᱞᱟᱨ ᱠᱨᱤᱥᱱᱟ ᱴᱩᱰᱩᱭ ᱠᱷᱮᱞ ᱠᱟᱫᱟ, ᱛᱟᱨᱯᱚᱨᱮ ᱮᱱᱴᱚᱱᱤ, ᱛᱟᱨᱯᱚᱨᱮ ᱯᱷᱩᱞᱪᱟᱸᱫᱽ, ᱱᱩᱠᱩ ᱱᱩᱱᱟᱹᱜ ᱠᱚ ᱨᱟᱠᱟᱵ ᱦᱮᱡ ᱟᱠᱟᱱᱟ᱾ ᱟᱨᱚ ᱟᱹᱰᱤ ᱵᱮᱥᱤ ᱠᱚ ᱨᱟᱠᱟᱵ ᱦᱤᱡᱩᱜ ᱢᱟ, ᱚᱱᱮ ᱚᱱᱟᱜᱮ ᱢᱤᱫᱴᱮᱱ ᱩᱭᱦᱟᱹᱨ᱾ ᱚᱱᱟ ᱦᱚᱛᱮᱡ ᱛᱮᱜᱮ ᱱᱚᱜᱼᱚᱭ ᱡᱮᱢᱚᱱ ᱟᱵᱚ ᱟᱹᱫᱤᱵᱟᱹᱥᱤ ᱥᱯᱳᱨᱴᱤᱝ ᱠᱞᱟᱵᱽ ᱥᱮ ᱟᱹᱫᱤᱵᱟᱹᱥᱤ ᱨᱟᱜᱽᱵᱤ ᱯᱷᱟᱣᱩᱱᱰᱮᱥᱚᱱ ᱤᱱᱟᱹᱜᱮ ᱪᱮᱥᱴᱟᱭᱮᱫᱟᱭ᱾ ᱛᱚ ᱟᱨᱚ ᱡᱩᱫᱤ ᱟᱵᱚᱨᱮᱱ ᱡᱟᱦᱟᱸᱭ ᱦᱚᱲ ᱠᱚ ᱢᱮᱱᱟᱜ ᱵᱚᱱᱟ ᱤᱱᱴᱟᱨᱮᱥᱴᱮᱰ, ᱠᱟᱹᱢᱤ ᱫᱟᱲᱮᱭᱟᱜᱼᱟ, ᱟᱨᱚ ᱫᱚᱢᱮ ᱫᱚᱢᱮ ᱢᱟᱱᱮ ᱟᱹᱰᱤ ᱵᱮᱥᱤ ᱮᱛᱷᱞᱤᱴ ᱠᱚ ᱨᱟᱠᱟᱵ ᱦᱤᱡᱩᱜᱼᱟ᱾ ᱪᱮᱫ ᱞᱮᱠᱟ ᱟᱵᱚ ᱚᱞᱚᱜ ᱯᱟᱲᱦᱟᱣ ᱥᱮᱫ ᱛᱮ ᱥᱮ ᱮᱴᱟᱜ ᱠᱚᱨᱮ ᱥᱮᱫ ᱛᱮ ᱪᱮᱫ ᱞᱮᱠᱟ ᱵᱚᱱ ᱞᱟᱦᱟ ᱦᱤᱡᱩᱜ ᱠᱟᱱᱟ, ᱚᱱᱠᱟ ᱵᱷᱟᱵ ᱛᱮᱦᱚᱸ ᱡᱩᱫᱤ ᱱᱚᱣᱟ ᱠᱷᱮᱞ ᱯᱟᱦᱴᱟ ᱦᱚᱸ ᱡᱩᱫᱤ ᱵᱚᱱ ᱢᱮᱫ ᱞᱩᱛᱩᱨᱟᱜᱼᱟ ᱥᱮ ᱠᱷᱮᱞ ᱯᱟᱦᱴᱟ ᱛᱟᱞᱟ ᱛᱮᱦᱚᱸ ᱟᱵᱚ ᱵᱷᱟᱜᱮ ᱡᱟᱭᱜᱟ ᱨᱮᱵᱚᱱ ᱪᱟᱞᱟᱜᱼᱟ ᱥᱮ ᱱᱚᱰᱮ ᱠᱷᱚᱱ ᱦᱚᱸ ᱪᱟᱹᱠᱨᱤ ᱵᱟᱹᱠᱨᱤ ᱨᱮᱱᱟᱜ ᱢᱤᱫᱴᱟᱝ ᱥᱩᱡᱳᱜᱽ ᱠᱚᱦᱚᱸ ᱧᱟᱢᱚᱜᱼᱟ᱾ ᱛᱚ ᱜᱚᱢᱠᱮ, ᱱᱚᱰᱮ ᱞᱟᱹᱭ ᱛᱟᱵᱚᱱ ᱢᱮ, ᱱᱚᱜᱼᱚᱭ ᱡᱮ ᱠᱷᱮᱞ ᱯᱟᱦᱴᱟ ᱠᱷᱚᱱ ᱪᱟᱹᱠᱨᱤ ᱵᱟᱹᱠᱨᱤ ᱨᱮᱱᱟᱜ ᱪᱮᱫ ᱞᱮᱠᱟ ᱥᱩᱡᱳᱜᱽ ᱠᱚ ᱧᱟᱢᱚᱜᱼᱟ? ᱠᱷᱮᱞ ᱯᱟᱦᱴᱟ ᱠᱷᱚᱱ ᱪᱟᱹᱠᱨᱤ ᱡᱷᱚᱛᱚ ᱠᱷᱮᱞ ᱨᱮᱜᱮ ᱢᱮᱱᱟᱜᱼᱟ, ᱠᱤᱱᱛᱩ ᱟᱫᱚ ᱚᱱᱮ ᱪᱮᱫ ᱛᱤᱱᱟᱹᱜ ᱰᱤᱢᱟᱱᱰ ᱢᱮᱱᱟᱜᱼᱟ, ᱚᱱᱟ ᱞᱮᱵᱮᱞ ᱨᱮ ᱠᱷᱮᱞ ᱦᱩᱭᱩᱜᱼᱟ᱾ ᱛᱚᱵᱮ ᱛᱟᱨᱯᱚᱨ ᱚᱵভিᱭᱟᱥᱞᱤ ᱠᱞᱟᱥ 10 ᱢᱤᱱᱤᱢᱟᱢ ᱚᱱᱟ ᱛᱚ ᱯᱟᱲᱦᱟᱣ ᱜᱮ ᱦᱩᱭᱩᱜᱼᱟ, ᱢᱤᱱᱤᱢᱟᱢ ᱠᱟᱫᱟ ᱠᱚ ᱱᱮᱛᱟᱨ ᱫᱚ᱾ ᱢᱟᱱᱮ ᱡᱮᱢᱚᱱ ᱴᱨᱟᱭᱟᱞ ᱠᱚ ᱦᱩᱭᱩᱜᱼᱟ, ᱚᱱᱟ ᱠᱚ ᱠᱷᱚᱵᱚᱨ ᱫᱚᱦᱚᱭ ᱦᱩᱭᱩᱜᱼᱟ ᱡᱮ ᱚᱠᱟ ᱚᱯᱷᱤᱥ ᱨᱮᱱᱟᱜ ᱴᱨᱟᱭᱟᱞ ᱢᱮᱱᱟᱜᱼᱟ, ᱨᱮᱞᱣᱮ ᱦᱩᱭᱱᱟ, ᱛᱟᱨᱯᱚᱨᱮ FCI ᱦᱩᱭᱱᱟ, ᱛᱟᱨᱯᱚᱨᱮ ᱥᱩᱫᱷᱩ ᱳᱭᱮᱥᱴ ᱵᱮᱝᱜᱚᱞ ᱨᱮᱫᱚ ᱪᱮᱫᱟᱜ, ᱤᱧ ᱞᱟᱹᱭᱫᱟ ᱵᱚᱢᱵᱮ ᱨᱮᱦᱚᱸ, ᱫᱤᱞᱞᱤ ᱨᱮᱦᱚᱸ, ᱯᱩᱱᱮ ᱨᱮᱦᱚᱸ ᱱᱮᱛᱟᱨ ᱯᱨᱚᱪᱩᱨ ᱯᱞᱮᱭᱟᱨ ᱠᱚᱠᱚ ᱦᱟᱛᱟᱣ ᱠᱚᱣᱟ, ᱡᱮᱢᱚᱱ ONGC, ᱩᱱᱠᱩ ᱯᱞᱮᱭᱟᱨ ᱠᱚᱠᱚ ᱦᱟᱛᱟᱣ ᱠᱚᱣᱟ᱾ ᱟᱫᱚ ᱚᱱᱟ ᱫᱚ ᱠᱷᱮᱞ ᱦᱩᱭᱩᱜᱼᱟ, ᱯᱨᱮᱠᱴᱤᱥ ᱨᱮ ᱛᱟᱦᱮᱱ ᱦᱩᱭᱩᱜᱼᱟ, ᱜᱚᱰᱟ ᱨᱮ ᱨᱮᱜᱩᱞᱟᱨ ᱯᱨᱮᱡᱮᱱᱴ ᱛᱟᱦᱮᱱ ᱦᱩᱭᱩᱜᱼᱟ, ᱟᱨ ᱚᱱᱟ ᱠᱷᱚᱵᱚᱨ ᱫᱚᱦᱚᱭ ᱦᱩᱭᱩᱜᱼᱟ ᱚᱠᱟ ᱠᱚᱨᱮ ᱯᱞᱮᱭᱟᱨ ᱠᱚ ᱦᱟᱛᱟᱣᱮᱫ ᱠᱚᱣᱟ, ᱚᱠᱟ ᱚᱯᱷᱤᱥ ᱨᱮ, ᱟᱨ ᱚᱱᱟ ᱴᱨᱟᱭᱟᱞ ᱞᱟᱹᱜᱤᱫ ᱱᱤᱡᱮᱛᱮ ᱨᱮᱰᱤᱜ ᱦᱩᱭᱩᱜᱼᱟ᱾ ᱜᱚᱢᱠᱮ, ᱱᱚᱜᱼᱚᱭ ᱡᱮ ᱠᱷᱮᱞ ᱛᱟᱞᱟ ᱛᱮᱦᱚᱸ ᱢᱤᱫᱴᱟᱝ ᱪᱟᱹᱠᱨᱤ ᱧᱟᱢᱚᱜᱼᱟ, ᱱᱚᱣᱟ ᱫᱚ ᱚᱠᱟ ᱞᱮᱵᱮᱞ ᱫᱷᱟᱹᱵᱤᱡ ᱠᱷᱮᱞ ᱞᱮᱠᱷᱟᱱ ᱱᱚᱝᱠᱟᱱᱟᱜ ᱥᱩᱡᱳᱜᱽ ᱠᱚ ᱧᱟᱢᱚᱜᱼᱟ? ᱥᱴᱮᱴ ᱞᱮᱵᱮᱞ ᱥᱮ? ᱦᱳᱭ, ᱥᱴᱮᱴ ᱞᱮᱵᱮᱞ, ᱮᱠᱡᱮᱠᱴᱞᱤ᱾ ᱯᱷᱟᱨᱥᱴ ᱰᱤᱵᱷᱤᱡᱚᱱ ᱡᱟᱦᱟᱸᱭ ᱯᱷᱩᱴᱵᱚᱞ ᱠᱚ ᱠᱷᱮᱞ ᱠᱟᱱᱟ ᱥᱮ ᱥᱴᱮᱴ ᱠᱚ ᱨᱤᱯᱨᱮᱡᱮᱱᱴ ᱮᱫᱟ, ᱡᱮ ᱠᱳᱱᱳ ᱤᱵᱷᱮᱱᱴ ᱨᱮᱜᱮ᱾ ᱜᱚᱢᱠᱮ, ᱱᱚᱜᱼᱚᱭ ᱛᱚ ᱟᱢ ᱛᱤᱨᱞᱟᱹ ᱠᱚ ᱥᱮ ᱠᱩᱲᱤ ᱦᱚᱯᱚᱱ ᱠᱚ ᱤᱫᱤ ᱠᱟᱛᱮ ᱡᱟᱦᱟᱸᱢ ᱠᱷᱮᱞ ᱮᱫᱟ, ᱚᱸᱰᱮ ᱠᱩᱲᱤ ᱜᱤᱫᱽᱨᱟᱹ ᱠᱚᱣᱟᱜ ᱢᱤᱫᱴᱟᱝ ᱴᱤᱢ ᱢᱮᱱᱟᱜ ᱛᱟᱢᱟ᱾ ᱨᱟᱜᱽᱵᱤ ᱵᱮᱜᱚᱨ ᱮᱴᱟᱜ ᱠᱷᱮᱞ ᱠᱚᱨᱮ ᱪᱮᱫ ᱞᱮᱠᱟᱢ ᱧᱮᱞᱮᱫ ᱠᱚᱣᱟ? ᱮᱴᱟᱜ ᱠᱷᱮᱞ ᱡᱮᱢᱚᱱ ᱮᱛᱷᱞᱮᱴᱤᱠ, ᱠᱤᱪᱷᱩ ᱠᱩᱲᱤ ᱜᱤᱫᱽᱨᱟᱹ ᱢᱮᱱᱟᱜ ᱠᱚᱣᱟ, ᱛᱟᱨᱯᱚᱨᱮ ᱵᱟᱥᱠᱮᱴᱵᱚᱞ ᱨᱮ ᱢᱤᱫᱴᱮᱱ ᱠᱩᱲᱤ ᱜᱤᱫᱽᱨᱟᱹ ᱢᱮᱱᱟᱭᱟ, ᱥᱤᱛᱟᱢᱚᱱᱤ ᱴᱩᱰᱩ, ᱛᱟᱨᱯᱚᱨᱮ ᱚᱧᱡᱚᱱᱟ ᱫᱮᱥᱤ ᱮᱠᱠᱟ, ᱵᱟᱨ ᱦᱚᱲ ᱢᱮᱱᱟᱜ ᱠᱤᱱᱟᱹ ᱵᱷᱟᱹᱜᱤ, ᱵᱟᱱᱟ ᱦᱚᱲ ᱜᱮ ᱨᱮᱞᱣᱮ ᱨᱮᱠᱤᱱ ᱠᱷᱮᱞᱟ ᱟᱨ ᱤᱱᱰᱤᱭᱟ ᱴᱤᱢ ᱨᱮᱦᱚᱸ ᱠᱤᱱ ᱠᱷᱮᱞ ᱟᱠᱟᱫᱟ᱾ ᱯᱷᱩᱴᱵᱚᱞ ᱨᱮᱦᱚᱸ ᱱᱮᱛᱟᱨ ᱯᱨᱟᱭ ᱜᱮ ᱠᱷᱚᱵᱚᱨ ᱠᱚ ᱧᱟᱢᱚᱜ ᱠᱟᱱᱟ, ᱠᱩᱲᱤ ᱜᱤᱫᱽᱨᱟᱹ ᱠᱚ ᱠᱷᱮᱞ ᱠᱟᱱᱟ, ᱟᱱᱰᱟᱨ 16, ᱟᱱᱰᱟᱨ 18 ᱱᱮᱥᱱᱟᱞ ᱴᱤᱢ᱾ ᱛᱚ ᱨᱟᱠᱟᱵ ᱦᱤᱡᱩᱜ ᱠᱟᱱᱟ ᱠᱚ, ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱵᱷᱟᱹᱜᱤ ᱱᱮᱥᱱᱟᱞ ᱞᱮᱵᱮᱞ ᱠᱚ ᱠᱷᱮᱞ ᱠᱟᱱᱟ, ᱩᱱᱠᱩ ᱡᱮᱢᱚᱱ ᱟᱨᱚ ᱟᱵᱚᱨᱮᱱ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱟᱹᱭᱩᱨ ᱠᱚᱢᱟ ᱮᱱᱰ ᱜᱟᱭᱤᱰ ᱠᱚᱢᱟ ᱠᱚ ᱟᱨ ᱦᱚᱨ ᱠᱚ ᱩᱫᱩᱜ ᱟᱠᱚ ᱢᱟ᱾ ᱩᱱᱠᱩᱣᱟᱜ ᱩᱫᱩᱜ ᱦᱚᱨ ᱛᱮᱜᱮ ᱛᱚ ᱟᱵᱚᱨᱮᱱ ᱡᱟᱦᱟᱸᱭ ᱱᱤᱛᱚᱜ ᱢᱮᱱᱟᱜ ᱠᱚᱣᱟ, ᱩᱱᱠᱩ ᱠᱚ ᱞᱟᱦᱟ ᱫᱟᱲᱮᱭᱟᱜᱼᱟ᱾ ᱦᱳᱭ, ᱛᱚᱵᱮᱱᱟ ᱠᱚ ᱞᱟᱦᱟ ᱫᱟᱲᱮᱭᱟᱜᱼᱟ᱾ ᱟᱨ ᱠᱳᱞᱠᱟᱛᱟ ᱨᱮ ᱟᱵᱚ ᱢᱮᱱᱟᱜ ᱵᱚᱱ ᱜᱮᱭᱟ, ᱤᱧ ᱢᱤᱱᱟᱹᱧ ᱜᱮᱭᱟ, ᱤᱧ ᱡᱟᱦᱟᱸ ᱨᱮᱜᱮᱧ ᱪᱟᱞᱟᱜᱼᱟ, ᱜᱚᱴᱟ ᱜᱤᱧ ᱢᱮᱛᱟ ᱠᱚᱣᱟ, ᱤᱧ ᱴᱷᱮᱱ ᱦᱤᱡᱩᱜ ᱯᱮ, ᱡᱟᱦᱟᱱᱟᱜ ᱜᱮ ᱥᱯᱳᱨᱴᱥ ᱞᱟᱹᱜᱤᱫ ᱫᱚᱨᱠᱟᱨ᱾ ᱜᱚᱢᱠᱮ, ᱢᱤᱫᱴᱟᱝ ᱵᱷᱟᱜᱮ ᱠᱷᱮᱞᱳᱰᱤᱭᱟᱹ ᱛᱮᱭᱟᱨᱚᱜ ᱢᱟᱭ, ᱱᱚᱣᱟ ᱞᱟᱹᱜᱤᱫ ᱪᱮᱫ ᱞᱟᱹᱠᱛᱤ ᱠᱟᱱᱟ? ᱡᱚᱛᱚ ᱠᱷᱚᱱ ᱤᱢᱯᱚᱨᱴᱮᱱᱴ ᱫᱚ ᱦᱩᱭᱩᱜ ᱠᱟᱱᱟ ᱰᱤᱥᱤᱯᱞᱤᱱ᱾ ᱡᱟᱦᱟᱸ ᱛᱤᱱᱟᱹᱜ ᱜᱮ ᱵᱷᱟᱹᱜᱤ ᱯᱞᱮᱭᱟᱨ ᱮᱢ ᱦᱩᱭᱩᱜ ᱠᱟᱱᱟ, ᱟᱢ ᱡᱩᱫᱤ ᱰᱤᱥᱤᱯᱞᱤᱱ ᱵᱟᱝ ᱛᱟᱦᱮᱱᱟ, ᱵᱟᱝ ᱜᱟᱱᱚᱜᱼᱟ᱾ ᱦᱚᱭᱛᱳ 2 ᱜᱷᱚᱱᱴᱟ ᱫᱚᱢᱮ ᱵᱷᱟᱹᱜᱤᱢ ᱯᱨᱮᱠᱴᱤᱥ ᱮᱫᱟ, ᱫᱚᱢᱮ ᱵᱷᱟᱹᱜᱤᱢ ᱠᱷᱮᱞ ᱠᱟᱱᱟ, ᱛᱟᱨᱯᱚᱨᱮ ᱵᱚᱰᱤ ᱨᱮᱥᱴ ᱵᱟᱢ ᱮᱢᱟᱜ ᱠᱟᱱᱟ, ᱵᱷᱟᱹᱜᱤ ᱴᱷᱤᱠ ᱵᱟᱢ ᱡᱚᱢ ᱮᱫᱟ, ᱥᱮ ᱵᱟᱢ ᱡᱟᱹᱯᱤᱫ ᱮᱫᱟ ᱵᱷᱟᱹᱜᱤ ᱴᱷᱤᱠ, ᱫᱟᱬᱟᱱ ᱠᱟᱱᱟᱢ, ᱛᱚ ᱵᱮᱥᱤ ᱫᱤᱱ ᱚᱱᱟ ᱯᱟᱨᱯᱷᱚᱨᱢᱮᱱᱥ ᱵᱟᱝ ᱛᱟᱦᱮᱱᱟ᱾ ᱛᱚ ᱡᱚᱛᱚ ᱫᱤᱱᱮᱢ ᱠᱷᱮᱞ ᱠᱟᱱᱟ, ᱢᱤᱫᱴᱮᱱ ᱰᱤᱥᱤᱯᱞᱤᱱ ᱨᱮ ᱛᱟᱦᱮᱱ ᱦᱩᱭᱩᱜᱼᱟ᱾ ᱯᱞᱮᱭᱟᱨ ᱫᱚ ᱯᱞᱮᱭᱟᱨ ᱞᱮᱠᱟ 1 ᱜᱷᱚᱱᱴᱟ 2 ᱜᱷᱚᱱᱴᱟ ᱡᱟᱢ ᱯᱨᱮᱠᱴᱤᱥ ᱠᱮᱫᱟ, ᱛᱟᱨᱯᱚᱨ ᱢᱤᱫᱴᱮᱱ ᱨᱩᱴᱤᱱ ᱢᱮᱱᱟᱜᱼᱟ, ᱱᱤᱱᱟᱹᱜ ᱫᱟᱜ ᱧᱩᱭ ᱦᱩᱭᱩᱜᱼᱟ, ᱱᱤᱱᱟᱹᱜ ᱡᱚᱢ ᱦᱩᱭᱩᱜᱼᱟ, ᱱᱤᱱᱟᱹᱜ ᱨᱮᱥᱴ ᱦᱩᱭᱩᱜᱼᱟ᱾ ᱠᱟᱹᱢᱤ ᱫᱚ ᱡᱚᱛᱚ ᱦᱚᱲ ᱜᱮ ᱛᱟᱦᱮᱱ ᱛᱟᱵᱚᱱᱟ᱾ ᱛᱚᱵᱮ ᱢᱤᱫᱴᱟᱝ ᱱᱤᱭᱚᱢ ᱨᱮ ᱛᱟᱦᱮᱸ ᱞᱮᱱᱠᱷᱟᱱ ᱟᱢ ᱢᱤᱫᱴᱟᱝ ᱵᱷᱟᱜᱮ ᱠᱷᱮᱞᱳᱰᱤᱭᱟᱹᱢ ᱛᱮᱭᱟᱨ ᱫᱟᱲᱮᱭᱟᱜᱼᱟ᱾ ᱮᱠᱫᱚᱢ, ᱰᱤᱥᱤᱯᱞᱤᱱ᱾ ᱜᱚᱢᱠᱮ, ᱢᱩᱪᱟᱹᱫ ᱨᱮ ᱞᱟᱹᱭ ᱟᱵᱚᱱ ᱢᱮ, ᱟᱵᱚ ᱱᱟᱦᱟᱜ ᱡᱟᱦᱟᱸᱭ ᱡᱩᱣᱟᱹᱱ ᱠᱚ ᱱᱚᱝᱠᱟ ᱠᱷᱮᱞ ᱥᱟᱞᱟᱜ ᱡᱚᱯᱲᱟᱣ ᱢᱮᱱᱟᱜ ᱠᱚᱣᱟ ᱥᱮ ᱠᱷᱮᱞ ᱫᱚᱢᱮ ᱠᱚ ᱠᱩᱥᱤᱭᱟᱜᱼᱟ, ᱢᱤᱫᱴᱟᱝ ᱥᱟᱸᱫᱮᱥ ᱮᱢᱟ ᱠᱚᱢ ᱡᱮ ᱚᱠᱟ ᱞᱮᱠᱟ ᱵᱷᱟᱵ ᱟᱠᱚ ᱪᱮᱛᱟᱱ ᱫᱷᱟᱯ ᱥᱮᱫ ᱨᱟᱠᱟᱵ ᱫᱟᱲᱮᱭᱟᱜᱼᱟ ᱠᱚ᱾ ᱡᱷᱚᱛᱚ ᱦᱚᱲ ᱴᱷᱮᱱ ᱤᱱᱟᱹᱜᱮ ᱢᱤᱫᱴᱮᱱ ᱤᱭᱟᱹ ᱫᱚ ᱡᱮ ᱠᱷᱮᱞ ᱛᱟᱵᱚᱱ ᱯᱮ, ᱢᱚᱱᱮ ᱨᱮᱱᱟᱜ ᱡᱳᱨ ᱛᱮ, ᱦᱚᱲᱢᱚ ᱨᱮᱱᱟᱜ ᱡᱳᱨ ᱛᱮ, ᱟᱞᱚᱯᱮ ᱵᱚᱛᱚᱨᱚᱜᱼᱟ᱾ ᱥᱟᱢᱟᱝ ᱨᱮ ᱡᱟᱦᱟᱸᱭ ᱜᱮ ᱛᱟᱦᱮᱱ, ᱡᱟᱦᱟᱸ ᱞᱮᱠᱟᱱ ᱯᱞᱮᱭᱟᱨ ᱜᱮ, ᱩᱱᱤ ᱦᱚᱸ ᱵᱟᱨ ᱡᱟᱸᱜᱟ ᱛᱮᱜᱮ ᱫᱟᱹᱲᱟᱭ, ᱟᱢ ᱦᱚᱸ ᱵᱟᱨ ᱡᱟᱸᱜᱟ ᱛᱮᱜᱮᱢ ᱫᱟᱹᱲᱟ᱾ ᱩᱱᱤ ᱦᱚᱸ ᱞᱮᱸᱜᱟ ᱠᱟᱴᱟ ᱛᱮ ᱛᱷᱤᱭᱟᱹ ᱫᱟᱲᱮᱭᱟᱜᱼᱟᱭ ᱵᱚᱞ, ᱡᱚᱡᱚᱢ ᱠᱟᱴᱟ ᱛᱮ, ᱟᱢ ᱦᱚᱸ ᱱᱤᱡᱮ ᱦᱚᱸ ᱤᱱᱟᱹᱢ ᱠᱚᱨᱟᱣ ᱫᱟᱲᱮᱭᱟᱜᱼᱟ᱾ ᱡᱮ ᱠᱳᱱᱳ ᱤᱵᱷᱮᱱᱴ, ᱡᱮ ᱠᱳᱱᱳ ᱥᱯᱳᱨᱴᱥ ᱨᱮᱜᱮ ᱟᱢᱨᱮᱱ ᱥᱮᱢ, ᱵᱟᱠᱚ ᱞᱟᱹᱭᱟ ᱡᱟᱦᱟᱸᱭ, ᱩᱱᱤ ᱦᱚᱸ ᱦᱚᱲ ᱠᱟᱱᱟᱭ, ᱟᱢ ᱦᱚᱸ ᱦᱚᱲ ᱠᱟᱱᱟᱢ, ᱛᱚ ᱪᱮᱫ ᱮᱢ ᱵᱚᱛᱚᱨᱟᱭ ᱠᱟᱱᱟ? ᱡᱩᱫᱤ ᱟᱢᱮᱢ ᱢᱚᱱᱮᱭᱮᱫᱟ, ᱢᱤᱫᱴᱮᱱ ᱡᱟᱦᱟᱸᱭ ᱢᱚᱱᱮᱭᱮᱫᱟ ᱯᱞᱮᱭᱟᱨ ᱡᱮ ᱤᱧ ᱱᱚᱣᱟᱴᱟᱜ ᱨᱤᱧ ᱠᱚᱢ ᱜᱮᱭᱟ, ᱚᱱᱟᱨᱮ ᱯᱨᱮᱠᱴᱤᱥ ᱢᱮ, ᱠᱤᱱᱛᱩ ᱯᱷᱩᱞ ᱠᱚᱱᱯᱷᱤᱰᱮᱱᱴ ᱠᱟᱛᱮ ᱠᱷᱮᱞ ᱞᱮᱠᱷᱟᱱ ᱟᱵᱚ ᱥᱟᱱᱛᱟᱲ ᱫᱚ ᱵᱟᱠᱚ ᱟᱴᱚᱠ ᱫᱟᱲᱮᱭᱟᱠᱚᱣᱟ ᱚᱠᱚᱭ ᱦᱚᱸ᱾ ᱤᱧ ᱱᱚᱜᱼᱚᱭ 15 ᱵᱚᱪᱷᱚᱨᱤᱧ ᱠᱷᱮᱞ ᱠᱟᱱᱟ, ᱮᱠᱷᱚᱱᱳ ᱵᱚᱛᱚᱨᱟᱹᱧᱟᱹ ᱠᱚ ᱜᱚᱰᱟ ᱨᱮ᱾ ᱛᱚ ᱚᱱᱮ ᱢᱚᱱᱮᱨ ᱡᱳᱨ ᱫᱤᱭᱮ ᱠᱷᱮᱞ ᱦᱩᱭᱩᱜᱼᱟ᱾ ᱢᱚᱱᱮ ᱩᱨᱤᱡ ᱠᱟᱛᱮ ᱟᱢ ᱡᱟᱦᱟᱸ ᱜᱮᱢ ᱠᱷᱮᱞ ᱮᱫᱟ, ᱠᱷᱮᱞ ᱤᱫᱤᱭ ᱢᱮ᱾ ᱮᱠᱫᱚᱢ, ᱮᱠᱫᱚᱢ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱛᱮᱦᱮᱧ ᱱᱮᱣᱛᱟ ᱦᱩᱭ ᱞᱮᱱᱟ ᱢᱤᱫ ᱠᱷᱮᱞᱳᱰᱤᱭᱟᱹ ᱢᱟᱱᱚᱛᱟᱱ ᱥᱚᱭᱞᱮᱱ ᱴᱩᱰᱩ ᱜᱚᱢᱠᱮ᱾ ᱜᱚᱢᱠᱮ ᱴᱷᱮᱱ ᱠᱷᱚᱱ ᱠᱷᱮᱞ ᱵᱟᱵᱚᱛ ᱟᱹᱰᱤ ᱟᱭᱢᱟ ᱠᱟᱛᱷᱟ ᱵᱚᱱ ᱵᱟᱰᱟᱭ ᱧᱟᱢ ᱠᱮᱫᱟ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱟᱶᱛᱟᱞᱤ ᱚᱱᱩᱥᱴᱷᱟᱱ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱶᱛᱟᱞᱤ ᱚᱱᱩᱥᱴᱷᱟᱱ ᱮখানেই শেষ হলো। একটু পরেই শুনবেন খবর।